ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ᱥᱟᱶᱛᱮ ᱥᱟᱱᱟᱢ ᱠᱚᱜᱮ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱟᱹᱰᱤ ᱤᱢᱯᱚᱨᱴᱮᱱᱴ ᱵᱷᱤᱰᱤᱭᱳ ᱵᱚᱱ ᱛᱮᱭᱟᱨ ᱮᱫᱟ᱾ ᱟᱵᱚ ᱚᱠᱚᱭ ᱦᱚᱸ ᱡᱟᱦᱟᱸ ᱢᱩᱞ ᱨᱮᱦᱮᱫ ᱠᱟᱱᱟ, ᱢᱩᱞ ᱨᱮᱦᱮᱫ ᱠᱷᱚᱱ ᱫᱚ ᱵᱟᱝᱵᱚᱱ ᱯᱟᱸᱡᱟᱭᱮᱫᱟ, ᱪᱮᱛᱟᱱ ᱨᱮᱵᱚᱱ ᱦᱚᱴᱚᱨ ᱵᱟᱲᱟᱣᱟᱜ ᱠᱟᱱᱟ, ᱪᱮᱛᱟᱱ ᱨᱮᱵᱚᱱ ᱧᱮᱞ ᱮᱫᱟ, ᱠᱤᱱᱛᱩ ᱵᱷᱤᱛᱤᱨ ᱠᱷᱚᱱᱟᱜ ᱡᱩᱫᱤ ᱵᱟᱢ ᱧᱮᱞᱟ, ᱪᱤᱠᱟᱹ ᱛᱮᱫᱚᱢ ᱵᱩᱡᱟ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱥᱟᱶᱛᱟ ᱥᱚᱢᱟᱡᱽ ᱨᱮᱱᱟᱜ? ᱛᱚ ᱱᱚᱝᱠᱟ ᱞᱮᱠᱟᱱᱟᱜ ᱵᱷᱤᱰᱤᱭᱳᱧ ᱛᱮᱭᱟᱨ ᱮᱫᱟ, ᱟᱹᱰᱤ ᱦᱚᱲ ᱜᱮ ᱱᱚᱣᱟ ᱨᱮ ᱤᱱᱴᱟᱨᱮᱥᱴ ᱵᱟᱝ ᱛᱟᱦᱮᱱ ᱛᱟᱠᱚᱣᱟ, ᱟᱨ ᱱᱚᱣᱟ ᱵᱷᱤᱰᱤᱭᱳ ᱟᱹᱰᱤ ᱦᱚᱲ ᱜᱮ ᱵᱟᱝ ᱠᱚ ᱥᱮᱭᱟᱨᱟ᱾ ᱠᱟᱨᱚᱱ ᱫᱚ ᱦᱩᱭᱩᱜ ᱠᱟᱱᱟ, ᱥᱟᱶᱛᱟ ᱥᱚᱢᱟᱡᱽ ᱱᱤᱭᱮ ᱡᱩᱫᱤᱢ ᱨᱚᱲᱟ, ᱚᱠᱚᱭ ᱦᱚᱸ ᱥᱟᱯᱳᱨᱴ ᱫᱚ ᱵᱟᱝ ᱠᱚ ᱮᱢᱟᱢᱟ᱾ ᱱᱚᱝᱠᱟ ᱞᱮᱠᱟᱱᱟᱜ ᱠᱟᱛᱷᱟ ᱡᱩᱫᱤᱢ ᱨᱚᱲᱟ, ᱦᱚᱲ ᱠᱚ ᱤᱜᱱᱳᱨ ᱛᱟᱢᱟ᱾ ᱢᱟᱱᱮ ᱟᱵᱚ ᱥᱟᱱᱛᱟᱲ ᱥᱚᱢᱟᱡᱽ ᱨᱮᱱ ᱦᱚᱲ ᱠᱚᱣᱟᱜ ᱱᱚᱣᱟ ᱫᱤᱥ ᱦᱩᱫᱤᱥ ᱵᱟᱹᱱᱩᱜ ᱛᱟᱠᱚᱣᱟ ᱡᱮ ᱟᱠᱚ ᱯᱨᱚᱵᱞᱮᱢ ᱨᱮ ᱢᱮᱱᱟᱜ ᱠᱚᱣᱟ, ᱥᱚᱢᱚᱥᱥᱟ ᱨᱮ ᱢᱮᱱᱟᱜ ᱠᱚᱣᱟ᱾ ᱡᱚᱛᱚ ᱦᱚᱲ ᱵᱤᱱᱫᱟᱥ ᱨᱮ ᱢᱮᱱᱟᱜ ᱠᱚᱣᱟ, ᱯᱨᱚᱵᱞᱮᱢ ᱜᱮ ᱵᱟᱹᱱᱩᱜ ᱛᱤᱧᱟᱹ, ᱚᱠᱟᱨᱤᱧ ᱪᱮᱠᱟᱯᱚᱜᱼᱟ ᱤᱧ? ᱥᱚᱢᱚᱥᱥᱟ ᱛᱮᱵᱚᱱ ᱯᱮᱨᱮᱡ ᱟᱠᱟᱱᱟ᱾ ᱟᱵᱚᱣᱟᱜ ᱫᱤᱥᱚᱢ ᱨᱮ ᱟᱵᱚ ᱵᱷᱤᱠᱟᱹᱨᱤ ᱞᱮᱠᱟ, ᱠᱚᱠᱚᱭ ᱡᱩᱜᱤ ᱞᱮᱠᱟ ᱢᱮᱱᱟᱜ ᱵᱚᱱᱟ᱾ ᱟᱭᱢᱟ ᱨᱚᱠᱚᱢ ᱮᱴᱠᱮᱴᱚᱬᱮ ᱢᱮᱱᱟᱜᱼᱟ᱾ ᱫᱤᱥᱚᱢ ᱨᱮ ᱪᱮᱫ ᱪᱟᱞᱟᱜ ᱠᱟᱱᱟ ᱵᱟᱝ ᱪᱟᱞᱟᱜ ᱠᱟᱱᱟ, ᱟᱵᱚ ᱪᱮᱛᱟᱱ ᱨᱮᱜᱮ ᱵᱚᱱ ᱧᱮᱞ ᱧᱟᱢ ᱮᱫᱟ, ᱴᱟᱠᱟ ᱯᱚᱭᱥᱟ, ᱴᱟᱠᱟ ᱯᱚᱭᱥᱟ᱾ ᱠᱤᱱᱛᱩ ᱵᱷᱤᱛᱤᱨ ᱪᱮᱫ ᱠᱷᱮᱞ ᱪᱟᱞᱟᱜ ᱠᱟᱱᱟ? ᱴᱟᱠᱟ ᱯᱚᱭᱥᱟ ᱠᱷᱚᱱᱟᱜ ᱦᱚᱸ ᱢᱟᱨᱟᱝ ᱠᱷᱮᱞ ᱪᱟᱞᱟᱜ ᱠᱟᱱᱟ᱾ ᱚᱱᱟ ᱫᱚ ᱥᱚᱱᱟ ᱫᱟᱱᱟ, ᱦᱤᱨᱟᱹ ᱰᱟᱭᱢᱚᱱᱰ᱾ ᱴᱟᱠᱟ ᱯᱚᱭᱥᱟ, ᱠᱟᱜᱚᱡᱽ ᱨᱮᱱᱟᱜ ᱯᱚᱭᱥᱟ ᱠᱷᱟᱹᱛᱤᱨ ᱵᱚᱱ ᱫᱟᱞ ᱛᱟᱯᱟᱢ ᱜᱩᱡᱩᱜ ᱠᱟᱱᱟ᱾ ᱪᱮᱫ ᱞᱮᱠᱟ ᱞᱮᱠᱟᱱ ᱦᱟᱞᱟᱛ ᱨᱮ ᱢᱮᱱᱟᱜ ᱵᱚᱱᱟ᱾ ᱛᱚ ᱟᱹᱰᱤ ᱤᱢᱯᱚᱨᱴᱮᱱᱴ ᱵᱷᱤᱰᱤᱭᱳ ᱦᱩᱭ ᱞᱟᱜᱟᱫᱚᱜ ᱠᱟᱱᱟ᱾ ᱟᱵᱚ ᱥᱟᱱᱛᱟᱲ ᱦᱚᱲ ᱫᱚ ᱱᱚᱣᱟ ᱵᱟᱝᱵᱚᱱ ᱵᱩᱡᱟ ᱡᱮ ᱟᱵᱚᱣᱟᱜ ᱫᱚ ᱯᱨᱚᱵᱞᱮᱢ ᱢᱮᱱᱟᱜ ᱛᱟᱵᱚᱱᱟ, ᱥᱚᱢᱚᱥᱥᱟ ᱢᱮᱱᱟᱜ ᱛᱟᱵᱚᱱᱟ᱾ ᱥᱚᱢᱚᱥᱥᱟ ᱟᱢᱮᱢ ᱵᱩᱡᱟ ᱛᱚᱵᱮ ᱥᱮ ᱟᱢ ᱫᱚ ᱪᱮᱠᱟᱯᱚᱜ ᱟᱢ ᱰᱟᱠᱛᱟᱨ ᱴᱷᱮᱱ, ᱥᱮ ᱚᱱᱟ ᱨᱮᱱᱟᱜ ᱥᱚᱢᱚᱥᱥᱟ ᱨᱮᱱᱟᱜ ᱥᱚᱢᱟᱫᱷᱟᱱᱮᱢ ᱯᱟᱸᱡᱟᱭᱟ᱾ ᱛᱟᱦᱚᱞᱮ ᱥᱚᱢᱚᱥᱥᱟ ᱢᱮᱱᱟᱜ ᱛᱟᱢᱟ, ᱱᱚᱣᱟ ᱜᱮ ᱟᱢ ᱫᱚ ᱵᱟᱢ ᱮᱠᱥᱮᱯᱴ ᱫᱟᱲᱮᱭᱟᱜ ᱠᱟᱱᱟ, ᱛᱟᱦᱚᱞᱮ ᱪᱤᱠᱟᱹᱛᱮ ᱟᱢ ᱥᱚᱢᱟᱫᱷᱟᱱᱮᱢ ᱯᱟᱸᱡᱟᱭᱟ? ᱥᱚᱢᱚᱥᱥᱟ ᱢᱮᱱᱟᱜᱼᱟ, ᱱᱚᱣᱟ ᱵᱩᱡᱽ ᱦᱩᱭᱩᱜᱼᱟ᱾ ᱟᱵᱚ ᱥᱟᱶᱛᱟ ᱥᱚᱢᱟᱡᱽ ᱨᱮ ᱥᱚᱢᱚᱥᱥᱟ ᱛᱮᱭᱟᱨ ᱟᱠᱟᱱᱟ, ᱥᱚᱢᱚᱥᱥᱟ ᱢᱮᱱᱟᱜᱼᱟ᱾ ᱛᱚ ᱴᱷᱤᱠ ᱜᱮᱭᱟ, ᱛᱟᱦᱚᱞᱮ ᱪᱚᱞᱚ ᱛᱟᱦᱚᱞᱮ ᱡᱟᱹᱥᱛᱤ ᱢᱮᱱ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱚᱣᱟ ᱫᱷᱟᱹᱨᱛᱤ ᱥᱤᱨᱡᱟᱹᱣ ᱠᱟᱱᱟ, ᱢᱟᱱᱮ ᱛᱤᱱ ᱴᱩᱠᱩᱱ ᱡᱟᱭᱜᱟ ᱨᱮ ᱢᱮᱱᱟᱜ ᱵᱚᱱᱟ, ᱢᱤᱫ ᱴᱩᱠᱩᱱ ᱡᱟᱭᱜᱟ ᱨᱮ ᱢᱮᱱᱟᱜ ᱵᱚᱱᱟ, ᱢᱤᱫᱴᱮᱱ ᱵᱤᱱᱫᱩ ᱨᱮ ᱢᱮᱱᱟᱜ ᱵᱚᱱᱟ᱾ ᱡᱟᱦᱟᱸ ᱯᱨᱤᱛᱷᱤᱵᱤ ᱦᱩᱭᱩᱜ ᱠᱟᱱᱟ, ᱚᱱᱟ ᱫᱚ ᱢᱤᱫ ᱴᱩᱠᱩᱱ ᱵᱤᱱᱫᱩ ᱠᱟᱱᱟ᱾ ᱡᱩᱫᱤ ᱦᱤᱥᱟᱹᱵ ᱨᱮᱵᱚᱱ ᱧᱮᱞᱟ, ᱥᱳᱨᱚ ᱡᱚᱜᱚᱛ, ᱡᱟᱦᱟᱸ ᱠᱚ ᱢᱮᱱᱮᱫ, ᱡᱟᱦᱟᱸ ᱛᱤᱱᱟᱹᱜ ᱜᱨᱚᱦᱚ ᱱᱚᱠᱷᱚᱛᱨᱚ ᱢᱮᱱᱟᱜ ᱠᱚᱣᱟ, ᱥᱩᱨᱡᱚ, ᱪᱚᱱᱫᱨᱚ, ᱵᱨᱤᱦᱚᱥᱯᱚᱛᱤ, ᱥᱚᱱᱤ, ᱡᱟᱦᱟᱸ ᱛᱤᱱᱟᱹᱜ ᱜᱮ ᱤᱯᱤᱞ ᱮᱸᱜᱮᱞ ᱢᱮᱱᱟᱜ ᱠᱚᱣᱟ, ᱡᱟᱦᱟᱸ ᱛᱤᱱᱟᱹᱜ ᱜᱮ ᱥᱩᱨᱡᱚ ᱜᱨᱚᱦᱚ ᱠᱚ ᱢᱮᱱᱟᱜ ᱠᱚᱣᱟ, ᱩᱱᱠᱩ ᱟᱛᱮᱫ ᱜᱮ ᱢᱤᱫᱴᱮᱱ ᱥᱳᱨᱚ ᱡᱚᱜᱚᱛ ᱵᱮᱱᱟᱜᱼᱟ᱾ ᱛᱟᱨᱯᱚᱨᱮ ᱡᱟᱦᱟᱸ ᱠᱚ ᱢᱮᱱᱮᱫ ᱜᱮᱞᱟᱠᱥᱤ ᱥᱮ ᱪᱷᱟᱭᱟᱯᱚᱛ, ᱚᱱᱟ ᱫᱚ ᱦᱩᱭᱩᱜ ᱠᱟᱱᱟ ᱠᱳᱴᱤ ᱠᱳᱴᱤ ᱜᱨᱚᱦᱚ ᱱᱚᱠᱷᱚᱛᱨᱚ, ᱫᱷᱩᱞᱤᱠᱚᱱᱟ, ᱜᱮᱥ, ᱚᱱᱫᱷᱚᱠᱟᱨ ᱨᱮᱱᱟᱜ ᱡᱟᱭᱜᱟ, ᱚᱱᱟ ᱡᱟᱦᱟᱸ ᱛᱤᱱᱟᱹᱜ ᱢᱮᱱ ᱠᱤᱫᱟᱹᱧ, ᱚᱱᱟ ᱠᱚ ᱟᱛᱮᱫ ᱵᱤᱥᱟᱞ ᱢᱤᱫᱴᱮᱱ ᱚᱝᱥᱚ ᱡᱩᱫᱤ ᱵᱮᱱᱟᱜᱼᱟ, ᱢᱟᱱᱮ ᱛᱮᱭᱟᱨᱚᱜᱼᱟ, ᱢᱟᱱᱮ ᱚᱱᱠᱟ ᱞᱮᱠᱟᱱᱟᱜ ᱢᱮᱱᱟᱜᱼᱟ, ᱚᱱᱟ ᱠᱚᱜᱮ ᱠᱚ ᱢᱮᱱᱟᱜ ᱠᱟᱱᱟ ᱜᱮᱞᱟᱠᱥᱤ᱾ ᱥᱩᱨᱡᱚ ᱞᱮᱠᱟᱱᱟᱜ ᱟᱨᱚ ᱟᱭᱢᱟ ᱚᱱᱠᱟ ᱞᱮᱠᱟᱱᱟᱜ ᱱᱚᱠᱷᱚᱛᱨᱚ ᱢᱮᱱᱟᱜ ᱠᱚᱣᱟ᱾ ᱯᱨᱤᱛᱷᱤᱵᱤ, ᱵᱨᱤᱦᱚᱥᱯᱚᱛᱤ, ᱥᱩᱠᱨᱚ, ᱥᱚᱱᱤ, ᱡᱟᱦᱟᱸ ᱛᱤᱱᱟᱹᱜ ᱢᱮᱱᱟᱜ ᱠᱚᱣᱟ ᱜᱨᱚᱦᱚ ᱱᱚᱠᱷᱚᱛᱨᱚ, ᱥᱩᱨᱡᱚ, ᱩᱱᱠᱩ ᱟᱛᱮᱫ ᱢᱤᱫᱴᱮᱱ ᱥᱳᱨᱚ ᱡᱚᱜᱚᱛ ᱢᱮᱱᱟᱜ ᱠᱟᱱᱟ᱾ ᱚᱱᱠᱟ ᱞᱮᱠᱟᱱᱟᱜ ᱠᱳᱴᱤ ᱠᱳᱴᱤ ᱥᱳᱨᱚ ᱡᱚᱜᱚᱛ ᱢᱮᱱᱟᱜᱼᱟ᱾ ᱱᱚᱝᱠᱟ ᱞᱮᱠᱟᱱᱟᱜ ᱠᱳᱴᱤ ᱠᱳᱴᱤ ᱥᱳᱨᱚ ᱡᱚᱜᱚᱛ ᱢᱮᱱᱟᱜᱼᱟ᱾ ᱡᱟᱦᱟᱸ ᱛᱤᱱᱟᱹᱜ ᱠᱳᱴᱤ ᱠᱳᱴᱤ ᱥᱳᱨᱚ ᱡᱚᱜᱚᱛ ᱢᱮᱱᱟᱜᱼᱟ, ᱚᱱᱟ ᱠᱚ ᱟᱛᱮᱫ ᱜᱮ ᱢᱤᱫᱴᱮᱱ ᱜᱮᱞᱟᱠᱥᱤ ᱵᱮᱱᱟᱜ ᱠᱟᱱᱟ, ᱪᱷᱟᱭᱟᱯᱚᱛ ᱵᱮᱱᱟᱜ ᱠᱟᱱᱟ᱾ ᱢᱚᱦᱟᱵᱤᱥᱥᱚ ᱨᱮ, ᱤᱭᱩᱱᱤᱵᱷᱟᱨᱥ ᱨᱮ ᱡᱟᱦᱟᱸ ᱠᱳᱴᱤ ᱠᱳᱴᱤ ᱜᱮᱞᱟᱠᱥᱤ ᱢᱮᱱᱟᱜᱼᱟ, ᱚᱱᱟ ᱜᱮᱞᱟᱠᱥᱤ ᱢᱩᱫᱽ ᱨᱮᱱᱟᱜ ᱜᱮ ᱢᱤᱫᱴᱮᱱ ᱡᱟᱦᱟᱸ ᱜᱮᱞᱟᱠᱥᱤ ᱠᱚ ᱢᱮᱛᱟᱜ ᱠᱟᱱᱟ ᱢᱤᱞᱠᱤ ᱳᱭᱮ᱾ ᱢᱤᱞᱠᱤ ᱳᱭᱮ ᱜᱮᱞᱟᱠᱥᱤ ᱫᱚ ᱟᱵᱚᱣᱟᱜ ᱡᱟᱦᱟᱸ ᱯᱨᱤᱛᱷᱤᱵᱤ ᱨᱮᱱᱟᱜ ᱚᱝᱥᱚ ᱜᱮ, ᱯᱨᱤᱛᱷᱤᱵᱤ ᱨᱮᱱᱟᱜ ᱚᱝᱥᱚ ᱨᱮᱱᱟᱜ ᱡᱟᱦᱟᱸ ᱜᱮᱞᱟᱠᱥᱤ, ᱚᱱᱟ ᱨᱮᱱᱟᱜ ᱧᱩᱛᱩᱢ ᱜᱮ ᱦᱩᱭᱩᱜ ᱠᱟᱱᱟ ᱢᱤᱞᱠᱤ ᱳᱭᱮ᱾ ᱯᱨᱤᱛᱷᱤᱵᱤ ᱨᱮ ᱢᱮᱱᱟᱜ ᱵᱚᱱᱟ, ᱯᱨᱤᱛᱷᱤᱵᱤ ᱢᱮᱱᱟᱜᱼᱟ ᱥᱳᱨᱚ ᱡᱚᱜᱚᱛ ᱨᱮ, ᱜᱮᱞᱟᱠᱥᱤ ᱡᱟᱦᱟᱸ ᱢᱤᱞᱠᱤ ᱳᱭᱮ ᱵᱷᱤᱛᱤᱨ ᱨᱮ ᱥᱳᱨᱚ ᱡᱚᱜᱚᱛ ᱢᱮᱱᱟᱜᱼᱟ᱾ ᱢᱤᱞᱠᱤ ᱳᱭᱮ ᱜᱮᱞᱟᱠᱥᱤ ᱞᱮᱠᱟᱱᱟᱜ ᱠᱳᱴᱤ ᱠᱳᱴᱤ ᱜᱮᱞᱟᱠᱥᱤ ᱢᱮᱱᱟᱜᱼᱟ᱾ ᱚᱱᱟ ᱫᱚ ᱚᱠᱟᱨᱮ ᱢᱮᱱᱟᱜᱼᱟ? ᱚᱱᱟ ᱫᱚ ᱢᱮᱱᱟᱜᱼᱟ ᱢᱚᱦᱟᱵᱤᱥᱥᱚ ᱨᱮ᱾ ᱢᱚᱦᱟᱵᱤᱥᱥᱚ ᱫᱚ ᱦᱩᱭᱩᱜ ᱠᱟᱱᱟ ᱤᱭᱩᱱᱤᱵᱷᱟᱨᱥ, ᱡᱟᱦᱟᱸ ᱜᱚᱴᱟ ᱜᱮ, ᱡᱟᱦᱟᱸ ᱢᱟᱱᱮ ᱢᱩᱪᱟᱹᱫ ᱵᱟᱹᱱᱩᱜᱼᱟ, ᱥᱩᱨᱩ ᱦᱚᱸ ᱵᱟᱹᱱᱩᱜᱼᱟ, ᱥᱮᱥ ᱦᱚᱸ ᱵᱟᱹᱱᱩᱜᱼᱟ᱾ ᱛᱟᱦᱚᱞᱮ ᱛᱤᱱ ᱴᱩᱠᱩᱱ ᱡᱤᱱᱤᱥ ᱨᱮ ᱢᱮᱱᱟᱜ ᱵᱚᱱᱟ ᱟᱵᱚ, ᱛᱤᱱ ᱢᱤᱫᱴᱮᱱ ᱢᱤᱫ ᱴᱩᱠᱩᱱ ᱵᱤᱱᱫᱩ ᱨᱮ ᱢᱮᱱᱟᱜ ᱵᱚᱱᱟ᱾ ᱢᱤᱫᱴᱮᱱ ᱪᱷᱚᱵᱤ ᱪᱤᱛᱟᱹᱨ ᱤᱧ ᱩᱫᱩᱜ ᱟᱵᱚᱱ ᱠᱟᱱᱟ ᱦᱟᱸᱜ, ᱧᱮᱞ ᱢᱟᱵᱚᱱ, ᱚᱱᱟ ᱵᱚᱱ ᱧᱮᱞ ᱢᱟ, ᱯᱟᱲᱦᱟᱣ ᱠᱟᱛᱮ ᱵᱚᱱ ᱧᱮᱞ ᱢᱟ᱾ ᱚᱱᱠᱟ ᱞᱮᱠᱟᱱᱟᱜ ᱴᱮᱠᱱᱳᱞᱚᱡᱤ ᱫᱚ ᱵᱟᱹᱱᱩᱜᱼᱟ, ᱥᱮ ᱴᱮᱠᱱᱳᱞᱚᱡᱤ ᱛᱟᱦᱮᱸ ᱞᱮᱠᱷᱟᱱ ᱚᱱᱠᱟ ᱞᱮᱠᱟ ᱩᱫᱩᱜ ᱟᱯᱮ ᱠᱤᱧ ᱥᱟᱱᱟᱢ ᱠᱤᱪᱷᱩ, ᱵᱩᱡᱽ ᱢᱟᱵᱚᱱ᱾ ᱫᱤᱛᱤᱭᱚ ᱨᱮᱱᱟᱜ ᱵᱚᱱ ᱧᱮᱞ ᱞᱮᱜᱮ, ᱱᱚᱣᱟ ᱨᱮ ᱠᱞᱤᱭᱟᱨ ᱵᱷᱟᱵᱛᱮ ᱵᱩᱡᱷᱟᱹᱜᱼᱟ᱾ ᱯᱟᱲᱦᱟᱣ ᱠᱟᱛᱮ ᱵᱚᱱ ᱧᱮᱞ ᱢᱟ, ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱛᱤᱱᱟᱹᱜ ᱵᱤᱥᱟᱞ ᱡᱟᱭᱜᱟ ᱨᱮ ᱢᱮᱱᱟᱜ ᱵᱚᱱᱟ, ᱛᱤᱱᱟᱹᱜ ᱵᱤᱥᱟᱞ ᱨᱮ ᱟᱵᱚ ᱵᱚᱱ ᱥᱨᱤᱥᱴᱤ ᱟᱠᱟᱱᱟ᱾ ᱵᱤᱥᱟᱞ ᱢᱤᱫᱴᱮᱱ ᱢᱚᱦᱟᱵᱤᱥᱥᱚ ᱨᱮᱵᱚᱱ ᱥᱨᱤᱥᱴᱤ ᱟᱠᱟᱱᱟ, ᱡᱟᱦᱟᱸ ᱫᱚ ᱠᱚᱭᱮᱠ ᱠᱳᱴᱤ, ᱠᱚᱭᱮᱠ ᱠᱳᱴᱤ ᱠᱷᱚᱱ ᱦᱚᱸ ᱠᱳᱴᱤ, ᱠᱳᱴᱤ ᱠᱷᱚᱱ ᱦᱚᱸ ᱠᱳᱴᱤ, ᱠᱳᱴᱤ ᱠᱷᱚᱱ ᱦᱚᱸ ᱠᱳᱴᱤ, ᱠᱳᱴᱤ ᱠᱷᱚᱱ ᱦᱚᱸ ᱠᱳᱴᱤ ᱢᱤᱫᱴᱮᱱ ᱵᱤᱱᱫᱩ ᱨᱮᱵᱚᱱ ᱥᱨᱤᱥᱴᱤ ᱟᱠᱟᱱᱟ ᱟᱵᱚ ᱢᱟᱹᱱᱢᱤ ᱫᱚ᱾ ᱢᱤᱫᱴᱩᱠᱩᱱ ᱵᱤᱱᱫᱩ ᱡᱟᱭᱜᱟ ᱨᱮ᱾ ᱱᱚᱣᱟ ᱯᱨᱤᱛᱷᱤᱵᱤ ᱡᱟᱦᱟᱸ ᱫᱷᱟᱹᱨᱛᱤ ᱠᱟᱱᱟ, ᱚᱱᱟ ᱫᱚ ᱢᱤᱫᱴᱩᱠᱩᱱ ᱵᱤᱱᱫᱩ ᱠᱟᱱᱟ, ᱢᱤᱫᱴᱩᱠᱩᱱ ᱡᱤᱱᱤᱥ ᱠᱟᱱᱟ᱾ ᱚᱱᱟ ᱨᱮᱜᱮ ᱦᱤᱝᱥᱟᱹ ᱦᱤᱝᱥᱤ, ᱨᱟᱹᱜᱤ ᱟᱹᱲᱤᱥ, ᱠᱷᱟᱹᱯᱟᱹᱨᱤ ᱛᱟᱯᱟᱢ, ᱞᱳᱵᱷ ᱞᱟᱞᱚᱪ, ᱟᱭᱢᱟ ᱠᱤᱪᱷᱩ ᱛᱮ ᱯᱮᱨᱮᱡ ᱢᱮᱱᱟᱜᱼᱟ ᱱᱚᱣᱟ ᱫᱷᱟᱹᱨᱛᱤ ᱯᱩᱨᱤ ᱨᱮᱜᱮ, ᱱᱚᱣᱟ ᱯᱨᱤᱛᱷᱤᱵᱤ ᱨᱮᱜᱮ᱾ ᱟᱨ ᱡᱟᱦᱟᱸ ᱚᱱᱟ ᱢᱚᱦᱟᱵᱤᱥᱥᱚ, ᱚᱱᱟ ᱢᱚᱦᱟᱵᱤᱥᱥᱚ ᱦᱚᱸ ᱟᱭᱢᱟ ᱜᱟᱱ ᱦᱚᱸ ᱛᱟᱦᱮᱸ ᱫᱟᱲᱮᱭᱟᱜᱼᱟ, ᱢᱤᱫᱴᱮᱱ ᱜᱮᱠᱚ ᱢᱮᱱᱫᱟ, ᱢᱟᱱᱮ ᱢᱩᱪᱟᱹᱫ ᱦᱚᱸ ᱵᱟᱹᱱᱩᱜᱼᱟ, ᱥᱩᱨᱩ ᱦᱚᱸ ᱵᱟᱹᱱᱩᱜᱼᱟ᱾ ᱠᱤᱱᱛᱩ ᱢᱚᱦᱟᱵᱤᱥᱥᱚ ᱞᱮᱠᱟᱱᱟᱜ ᱟᱨᱚ ᱛᱟᱦᱮᱸ ᱦᱚᱸ ᱛᱟᱦᱮᱸ ᱫᱟᱲᱮᱭᱟᱜᱼᱟ᱾ ᱢᱟᱱᱮ ᱵᱩᱡᱽ ᱫᱟᱲᱮᱭᱟᱜ ᱠᱟᱱᱟ ᱵᱚᱱ, ᱢᱟᱱᱮ ᱛᱤᱱ ᱴᱩᱠᱩᱱ ᱥᱟᱢᱟᱱ ᱢᱤᱫᱴᱮᱱ ᱡᱟᱭᱜᱟ ᱨᱮ ᱢᱮᱱᱟᱜ ᱵᱚᱱᱟ᱾ ᱚᱠᱚᱭ ᱠᱚᱫᱚ ᱠᱚ ᱢᱮᱱ ᱮᱫᱟ ᱱᱚᱣᱟ ᱫᱚ ᱟᱡ ᱟᱡᱛᱮ ᱥᱤᱨᱡᱟᱹᱣ ᱠᱟᱱᱟ, ᱟᱨ ᱚᱠᱚᱭ ᱠᱚᱫᱚ ᱠᱚ ᱢᱮᱱ ᱮᱫᱟ ᱱᱚᱣᱟ ᱫᱚ ᱡᱟᱦᱟᱸᱭ ᱵᱟᱝ ᱡᱟᱦᱟᱸᱭ ᱥᱤᱨᱡᱟᱹᱣ ᱟᱠᱟᱫ ᱜᱮᱭᱟ᱾ ᱪᱮᱫᱟᱜ ᱱᱚᱝᱠᱟ ᱠᱚ ᱢᱮᱱ ᱮᱫᱟ? ᱠᱟᱨᱚᱱ ᱫᱚ ᱦᱩᱭᱩᱜ ᱠᱟᱱᱟ, ᱡᱟᱦᱟᱱᱟᱜ ᱜᱮ ᱥᱤᱨᱡᱟᱹᱣ ᱠᱟᱱᱟ, ᱯᱨᱚᱛᱛᱮᱠᱴᱤ ᱜᱮ ᱢᱤᱫᱴᱮᱱ ᱥᱟᱡᱟᱣ ᱟᱠᱟᱫ ᱞᱮᱠᱟ ᱜᱮ ᱢᱮᱱᱟᱜᱼᱟ᱾ ᱯᱨᱚᱛᱛᱮᱠᱴᱤ ᱡᱤᱱᱤᱥ ᱜᱮ ᱢᱤᱫᱴᱮᱱ ᱵᱮᱱᱟᱣ ᱟᱠᱟᱫ ᱞᱮᱠᱟ, ᱥᱟᱡᱟᱣ ᱟᱠᱟᱫ ᱞᱮᱠᱟ ᱜᱮ ᱢᱮᱱᱟᱜᱼᱟ᱾ ᱟᱵᱚ ᱯᱨᱤᱛᱷᱤᱵᱤ ᱨᱮ ᱡᱮᱢᱚᱱ ᱥᱚᱢᱚᱭ ᱢᱮᱱᱟᱜᱼᱟ, ᱫᱤᱱ ᱨᱟᱛ ᱢᱮᱱᱟᱜᱼᱟ, ᱚᱠᱟ ᱚᱠᱟ ᱡᱟᱭᱜᱟ ᱨᱮᱫᱚ ᱥᱩᱫᱷᱩ ᱜᱮ ᱚᱱᱫᱷᱚᱠᱟᱨ ᱟᱨ ᱚᱱᱫᱷᱚᱠᱟᱨ᱾ ᱛᱟᱦᱞᱮ ᱟᱵᱚ ᱫᱷᱟᱹᱨᱛᱤ ᱨᱮᱜᱮ ᱥᱤᱧ ᱢᱮᱱᱟᱜᱼᱟ, ᱧᱤᱫᱟᱹ ᱢᱮᱱᱟᱜᱼᱟ, ᱦᱮᱸ ᱥᱮ ᱵᱟᱝ? ᱥᱚᱢᱚᱭ ᱢᱮᱱᱟᱜᱼᱟ᱾ ᱟᱨ ᱚᱱᱟ ᱡᱟᱭᱜᱟ ᱨᱮ ᱟᱵᱚ ᱢᱤᱫ ᱴᱩᱠᱩᱱ ᱵᱤᱱᱫᱩ ᱠᱚᱬᱟ ᱞᱮᱠᱟ ᱢᱮᱱᱟᱜ ᱵᱚᱱᱟ᱾ ᱛᱤᱱᱟᱹᱜ ᱢᱟᱨᱟᱝ ᱵᱤᱥᱟᱞ ᱢᱤᱫᱴᱮᱱ ᱢᱚᱦᱟᱵᱤᱥᱥᱚ ᱡᱟᱭᱜᱟ ᱨᱮ ᱟᱵᱚ ᱢᱤᱫ ᱴᱩᱠᱩᱱ ᱜᱨᱚᱦᱚ ᱨᱮ ᱢᱮᱱᱟᱜ ᱵᱚᱱᱟ᱾ ᱠᱚᱭᱮᱠ ᱠᱳᱴᱤ ᱜᱨᱚᱦᱚ, ᱠᱚᱭᱮᱠ ᱠᱳᱴᱤ ᱱᱚᱠᱷᱚᱛᱨᱚ ᱟᱛᱮᱫ ᱢᱤᱫᱴᱮᱱ ᱜᱮᱞᱟᱠᱥᱤ ᱵᱮᱱᱟᱜ ᱠᱟᱱᱟ᱾ ᱚᱱᱟ ᱜᱮᱞᱟᱠᱥᱤ ᱨᱮᱱᱟᱜ ᱦᱚᱸ ᱠᱚᱭᱮᱠ ᱠᱳᱴᱤ ᱢᱮᱱᱟᱜᱼᱟ, ᱜᱮᱞᱟᱠᱥᱤ ᱦᱚᱸ ᱠᱚᱭᱮᱠ ᱠᱳᱴᱤ ᱢᱮᱱᱟᱜᱼᱟ᱾ ᱚᱱᱟ ᱜᱮᱞᱟᱠᱥᱤ ᱦᱚᱸ ᱠᱚᱭᱮᱠ ᱠᱳᱴᱤ ᱠᱷᱚᱱᱟᱜ ᱡᱟᱦᱟᱸ ᱛᱤᱱᱟᱹᱜ ᱡᱟᱭᱜᱟᱭ ᱫᱚᱠᱷᱚᱞ ᱮᱫᱟ, ᱚᱱᱟ ᱜᱮᱠᱚ ᱢᱮᱱᱟᱜ ᱠᱟᱱᱟ ᱢᱚᱦᱟᱵᱤᱥᱥᱚ, ᱤᱭᱩᱱᱤᱵᱷᱟᱨᱥ᱾ ᱥᱟᱢᱟᱱᱱᱚ ᱡᱟᱭᱜᱟ ᱫᱚ ᱵᱟᱹᱱᱩᱜᱼᱟ᱾ ᱱᱚᱣᱟ ᱨᱮ ᱡᱩᱫᱤ ᱥᱨᱤᱥᱴᱤᱠᱚᱨᱛᱟ ᱢᱮᱱᱟᱭᱟ, ᱛᱟᱦᱚᱞᱮ ᱩᱱᱤ ᱡᱟᱦᱟᱸᱭ ᱢᱚᱱᱮᱭᱟ ᱚᱱᱟᱭ ᱠᱚᱨᱟᱣ ᱫᱟᱲᱮᱭᱟᱜᱼᱟ ᱥᱮ ᱵᱟᱝ? ᱱᱚᱣᱟ ᱵᱚᱱ ᱦᱩᱫᱤᱥ ᱢᱟ᱾ ᱡᱟᱦᱟᱸᱭ ᱥᱨᱤᱥᱴᱤᱠᱚᱨᱛᱟ ᱠᱟᱱᱟᱭ, ᱩᱱᱤ ᱡᱩᱫᱤ ᱡᱟᱦᱟᱱᱟᱜ ᱮ ᱢᱚᱱᱮᱭᱟ, ᱩᱱᱤ ᱡᱚᱠᱷᱚᱱ ᱛᱚᱠᱷᱚᱱᱮ ᱠᱚᱨᱟᱣ ᱫᱟᱲᱮᱭᱟᱜᱼᱟ, ᱠᱤᱱᱛᱩ ᱫᱤᱢᱟᱜᱽ ᱛᱮᱠᱚ ᱵᱷᱟᱜᱟᱣ ᱫᱟᱲᱮᱣᱟᱭᱟ ᱦᱚᱭᱛᱚ, ᱠᱤᱱᱛᱩ ᱯᱩᱨᱟᱹᱯᱩᱨᱤ ᱫᱚ ᱵᱟᱝ ᱠᱚ ᱵᱷᱟᱜᱟᱣ ᱫᱟᱲᱮᱭᱟᱭᱟ᱾ ᱩᱱᱟᱹᱜ ᱠᱷᱚᱢᱚᱛᱟ ᱫᱚ ᱚᱠᱟ ᱨᱮᱱᱟᱜ ᱦᱚᱸ ᱵᱟᱹᱱᱩᱜᱼᱟ, ᱚᱠᱚᱭᱟᱜ ᱦᱚᱸ ᱵᱟᱹᱱᱩᱜᱼᱟ᱾ ᱪᱮᱫᱟᱜ ᱥᱮ ᱡᱩᱫᱤ ᱵᱚᱱ ᱧᱮᱞᱟ, ᱟᱵᱚ ᱦᱚᱸᱵᱚᱱ ᱚᱵᱟᱠᱚᱜᱼᱟ᱾ ᱡᱩᱫᱤ ᱜᱚᱴᱟ ᱢᱚᱦᱟᱵᱤᱥᱥᱚ ᱨᱮᱱᱟᱜ ᱥᱴᱨᱟᱠᱪᱟᱨ ᱵᱚᱱ ᱧᱮᱞᱟ, ᱢᱮᱯ ᱵᱚᱱ ᱧᱮᱞᱟ, ᱮᱸᱰᱮᱠᱷᱟᱱ ᱟᱵᱚ ᱦᱚᱸᱵᱚᱱ ᱚᱵᱟᱠᱚᱜᱼᱟ᱾ ᱩᱱᱤ ᱠᱷᱚᱱᱟᱜ ᱫᱟᱲᱮᱭᱟᱱ ᱫᱚ ᱚᱠᱚᱭ ᱦᱚᱸ ᱵᱟᱹᱱᱩᱜ ᱠᱚᱣᱟ᱾ ᱟᱨ ᱥᱨᱤᱥᱴᱤᱠᱚᱨᱛᱟ ᱟᱵᱚ ᱡᱟᱦᱟᱸ ᱢᱟᱹᱱᱢᱤ ᱥᱤᱨᱡᱟᱹᱣ ᱟᱠᱟᱫ ᱵᱚᱱᱟᱭ, ᱛᱤᱱᱟᱹᱜ ᱜᱟᱱᱮ ᱥᱤᱨᱡᱟᱹᱣ ᱠᱟᱫᱟ, ᱚᱠᱟ ᱠᱚᱭ ᱥᱤᱨᱡᱟᱹᱣ ᱠᱟᱫᱟ, ᱱᱚᱣᱟ ᱫᱚ ᱵᱟᱵᱚᱱ ᱵᱟᱲᱟᱭᱟ᱾ ᱠᱤᱱᱛᱩ ᱡᱟᱦᱟᱸ ᱛᱤᱱᱟᱹᱜ ᱜᱮ ᱥᱤᱨᱡᱟᱹᱣ ᱟᱠᱟᱱ, ᱡᱷᱚᱛᱚ ᱜᱮ ᱢᱚᱱᱮ ᱦᱩᱭᱩᱜᱼᱟ ᱡᱮ ᱚᱠᱚᱭ ᱵᱟᱝ ᱚᱠᱚᱭ ᱪᱚᱭ ᱥᱤᱨᱡᱟᱹᱣ ᱟᱠᱟᱫᱟ᱾ ᱟᱨ ᱡᱟᱦᱟᱸ ᱛᱤᱱᱟᱹᱜ ᱟᱵᱚ ᱱᱤᱛᱚᱜ ᱯᱟᱨᱥᱮᱱᱴᱮᱡᱽ ᱨᱮᱵᱚᱱ ᱠᱚᱢ ᱪᱟᱵᱟᱣ ᱟᱠᱟᱱᱟ ᱥᱟᱱᱛᱟᱲ ᱠᱚ, ᱚᱱᱟ ᱯᱟᱨᱥᱮᱱᱴᱮᱡᱽ ᱠᱚᱵᱚᱱ ᱧᱮᱞ ᱞᱮᱜᱮ, ᱛᱤᱱᱟᱹᱜ ᱛᱤᱱᱟᱹᱜ ᱢᱮᱱᱟᱜ ᱵᱚᱱᱟ᱾ ᱤᱧ ᱫᱚ ᱢᱚᱪᱟ ᱛᱮᱫᱚ ᱵᱟᱹᱧ ᱞᱟᱹᱭᱟ, ᱥᱩᱫᱷᱩᱧ ᱩᱫᱩᱜ ᱟᱯᱮ ᱠᱟᱱ ᱛᱟᱵᱚᱱᱟ, ᱧᱮᱞ ᱛᱟᱵᱚᱱ ᱯᱮ᱾ ᱟᱵᱚ ᱳᱭᱮᱥᱴ ᱵᱮᱝᱜᱚᱞ, ᱡᱷᱟᱲᱠᱷᱚᱸᱰ, ᱚᱱᱟ ᱠᱚᱨᱮᱱᱟᱜ ᱵᱚᱱ ᱧᱮᱞ ᱞᱮᱜᱮ ᱯᱩᱭᱞᱩ᱾ ᱪᱚ, ᱟᱨ ᱢᱤᱫᱴᱮᱱ ᱯᱟᱨᱥᱮᱱᱴᱮᱡᱽ ᱵᱚᱱ ᱧᱮᱞ ᱞᱮᱜᱮ, ᱡᱟᱦᱟᱸ ᱠᱚᱨᱮ ᱟᱹᱫᱤᱵᱟᱹᱥᱤ ᱥᱟᱱᱛᱟᱲ ᱠᱚ ᱢᱮᱱᱟᱜ ᱵᱚᱱᱟ᱾ ᱟᱭᱢᱟ ᱡᱟᱭᱜᱟ ᱨᱮ ᱥᱟᱱᱛᱟᱲ ᱠᱚ ᱢᱮᱱᱟᱜ ᱵᱚᱱᱟ, ᱠᱤᱱᱛᱩ ᱫᱤᱠᱩ ᱪᱷᱟᱹᱛᱤᱠ ᱜᱮ ᱯᱟᱨᱥᱮᱱᱴᱮᱡᱽ ᱛᱮᱠᱚ ᱵᱮᱥᱤᱭᱟᱹᱣ ᱠᱟᱱᱟ᱾ ᱚᱱᱟ ᱠᱷᱟᱹᱛᱤᱨ ᱜᱮ ᱱᱤᱛᱚᱜ ᱟᱵᱚ ᱠᱚᱢᱡᱩᱨᱤ ᱫᱩᱨᱵᱚᱞ ᱠᱟᱛᱮᱫ ᱢᱮᱱᱟᱜ ᱵᱚᱱᱟ᱾ ᱠᱟᱨᱚᱱ ᱫᱚ ᱦᱩᱭᱩᱜ ᱠᱟᱱᱟ, ᱟᱵᱚ ᱫᱚ ᱥᱚᱝᱠᱷᱟ ᱨᱮᱵᱚᱱ ᱠᱚᱢ ᱜᱮᱭᱟ, ᱦᱤᱥᱟᱹᱵ ᱨᱮᱵᱚᱱ ᱠᱚᱢ ᱜᱮᱭᱟ, ᱞᱮᱠᱷᱟ ᱡᱚᱠᱷᱟ ᱨᱮᱵᱚᱱ ᱠᱚᱢ ᱜᱮᱭᱟ᱾ ᱫᱤᱠᱩ ᱪᱷᱟᱹᱛᱤᱠ ᱢᱩᱥᱞᱟᱹ ᱠᱚᱫᱚ ᱥᱚᱝᱠᱷᱟ ᱨᱮᱦᱚᱸ ᱵᱟᱹᱲᱛᱤ ᱜᱮᱭᱟ ᱠᱚ, ᱞᱮᱠᱷᱟ ᱡᱚᱠᱷᱟ ᱨᱮᱦᱚᱸ ᱠᱚ ᱵᱟᱹᱲᱛᱤ ᱜᱮᱭᱟ᱾ ᱛᱟᱦᱚᱞᱮ ᱪᱤᱠᱟᱹᱛᱮ ᱵᱟᱝ ᱠᱚ ᱫᱟᱲᱮᱭᱟᱜᱼᱟ? ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱢᱤᱫᱴᱮᱱ ᱦᱚᱲ ᱜᱮ ᱨᱟᱡᱟ ᱫᱚᱭ ᱵᱮᱱᱟᱣ ᱫᱟᱲᱮᱭᱟᱜᱼᱟ᱾ ᱠᱚᱭᱮᱠ ᱠᱳᱴᱤ ᱦᱚᱲ ᱢᱮᱱᱟᱜ ᱠᱚᱣᱟ ᱫᱤᱥᱚᱢ ᱨᱮ, ᱩᱱᱠᱩ ᱫᱚ ᱨᱟᱡᱟ ᱵᱟᱝ ᱠᱚ ᱵᱮᱱᱟᱣ ᱫᱟᱲᱮᱭᱟᱜᱼᱟ᱾ ᱢᱤᱫ ᱦᱚᱲ ᱜᱮ ᱡᱳᱜᱽᱜᱚ ᱠᱟᱱᱟᱭ, ᱦᱮᱸ ᱥᱮ ᱵᱟᱝ? ᱛᱟᱦᱚᱞᱮ ᱚᱱᱠᱟ ᱜᱮ ᱟᱵᱚ ᱡᱟᱦᱟᱸ ᱛᱤᱱᱟᱹᱜ ᱯᱟᱨᱥᱮᱱᱴ ᱥᱟᱱᱛᱟᱲ ᱢᱮᱱᱟᱜ ᱵᱚᱱᱟ, 15 ᱠᱳᱴᱤ ᱥᱮ 14 ᱠᱳᱴᱤ, ᱪᱮᱫ ᱵᱟᱝ ᱵᱚᱱ ᱪᱤᱠᱟᱹ ᱫᱟᱲᱮᱭᱟᱜᱼᱟ? ᱡᱷᱚᱛᱚ ᱠᱤᱪᱷᱩ ᱵᱚᱱ ᱫᱟᱲᱮᱭᱟᱜᱼᱟ ᱟᱵᱚ ᱡᱩᱫᱤ ᱵᱚᱱ ᱠᱷᱚᱡᱟ᱾ ᱠᱤᱱᱛᱩ ᱵᱟᱝᱵᱚᱱ ᱠᱷᱚᱡᱟ ᱛᱚ᱾ ᱱᱤᱛᱚᱜ ᱟᱵᱚ ᱥᱟᱱᱛᱟᱲ ᱨᱮᱱ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱵᱟᱹᱱᱩᱜ ᱛᱟᱵᱚᱱᱟ᱾ ᱥᱨᱤᱥᱴᱤᱠᱚᱨᱛᱟ ᱡᱟᱦᱟᱸᱭ ᱥᱨᱤᱥᱴᱤ ᱠᱟᱫᱟᱭ ᱥᱟᱱᱟᱢ ᱠᱤᱪᱷᱩ, ᱢᱚᱦᱟᱵᱤᱥᱥᱚ, ᱥᱳᱨᱚ ᱡᱚᱜᱚᱛ, ᱡᱟᱦᱟᱸ ᱛᱤᱱᱟᱹᱜ ᱢᱟᱱᱮ ᱠᱳᱴᱤ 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 ᱥᱤᱨᱡᱟᱹᱣ ᱠᱟᱫᱟᱭ ᱥᱳᱨᱚ ᱡᱚᱜᱚᱛ, ᱱᱚᱝᱠᱟ ᱯᱨᱤᱛᱷᱤᱵᱤ ᱞᱮᱠᱟᱱᱟᱜ ᱛᱚ ᱟᱭᱢᱟ ᱠᱳᱴᱤ ᱢᱮᱱᱟᱜᱼᱟ, ᱠᱳᱴᱤ ᱠᱷᱚᱱ ᱦᱚᱸ ᱠᱳᱴᱤ᱾ ᱢᱤᱫᱴᱮᱱ ᱯᱨᱤᱛᱷᱤᱵᱤ ᱫᱚ ᱵᱟᱝ, ᱢᱟᱱᱮ ᱡᱟᱦᱟᱸ ᱫᱷᱟᱹᱨᱛᱤ ᱯᱩᱨᱤ ᱵᱚᱱ ᱧᱟᱢ ᱮᱫᱟ, ᱢᱤᱫᱴᱮᱱ ᱫᱚ ᱵᱟᱝ, ᱛᱟᱦᱚᱞᱮ ᱠᱚᱭᱮᱠ ᱠᱳᱴᱤ ᱱᱚᱝᱠᱟᱱᱟᱜ ᱢᱮᱱᱟᱜᱼᱟ᱾ ᱛᱟᱦᱚᱞᱮ ᱩᱱᱟᱹᱜ ᱠᱚᱭᱮᱠ ᱠᱳᱴᱤ ᱡᱩᱫᱤ ᱛᱮᱭᱟᱨ ᱟᱠᱟᱫᱟᱭ ᱥᱨᱤᱥᱴᱤᱠᱚᱨᱛᱟ, ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱛᱤᱱᱟᱹᱜ ᱢᱟᱨᱟᱝ ᱠᱷᱚᱢᱚᱛᱟ ᱢᱮᱱᱟᱜ ᱛᱟᱭᱟ᱾ ᱩᱱᱤ ᱦᱚᱸᱛᱚᱭ ᱢᱮᱱᱟ, ᱤᱧ ᱪᱮᱛᱟᱱ ᱨᱮ ᱡᱮ ᱦᱤᱞᱳᱜ ᱯᱟᱹᱛᱭᱟᱹᱣ ᱦᱤᱡᱩᱜ ᱛᱟᱠᱚᱣᱟ ᱥᱟᱱᱟᱢ ᱥᱟᱱᱛᱟᱲ ᱠᱚᱣᱟᱜ, ᱩᱱ ᱦᱤᱞᱳᱜ ᱤᱧ ᱦᱚᱸ ᱠᱷᱮᱞᱤᱧ ᱩᱫᱩᱜᱟ᱾ ᱤᱧᱟᱹᱜ ᱛᱤᱱᱟᱹᱜ ᱠᱷᱚᱢᱚᱛᱟ, ᱩᱱ ᱦᱤᱞᱳᱜ ᱤᱧ ᱩᱫᱩᱜᱟ᱾ ᱢᱤᱫᱴᱮᱱ ᱦᱚᱲ ᱟᱢ ᱵᱟᱢ ᱯᱟᱹᱛᱭᱟᱹᱣ ᱟᱭᱟ, ᱵᱟᱢ ᱵᱤᱥᱥᱟᱹᱥᱟᱭᱟ, ᱩᱱᱤ ᱪᱤᱠᱟᱹᱛᱮ ᱟᱢᱮ ᱵᱷᱟᱜᱮᱭᱟᱢᱟ? ᱢᱚᱱ ᱚᱱᱛᱚᱨ ᱠᱷᱚᱱ ᱡᱤᱣᱤ ᱩᱡᱟᱹᱲ ᱟᱛᱮᱫ ᱪᱤᱠᱟᱹᱛᱮ ᱵᱷᱟᱜᱮᱭᱟᱢᱟ? ᱩᱱᱤ ᱡᱩᱫᱤ ᱵᱩᱡᱽ ᱧᱟᱢᱟᱭ ᱡᱮ ᱤᱧ ᱪᱮᱛᱟᱱ ᱨᱮ ᱯᱟᱹᱛᱭᱟᱹᱣ ᱜᱮ ᱵᱟᱹᱱᱩᱜ ᱛᱟᱭᱟ, ᱥᱚᱱᱫᱮᱦᱚ ᱧᱟᱭ ᱫᱚᱢᱮ, ᱛᱟᱦᱚᱞᱮ ᱪᱤᱠᱟᱹᱛᱮ ᱩᱱᱤ ᱟᱢᱮ ᱵᱷᱟᱜᱮᱭᱟᱢᱟ? ᱛᱟᱦᱚᱞᱮ ᱚᱱᱠᱟ ᱞᱮᱠᱟᱜᱮ ᱥᱤᱨᱡᱚᱱᱤᱭᱟᱹ ᱪᱮᱛᱟᱱ ᱨᱮ, ᱡᱟᱦᱟᱸᱭ ᱥᱨᱤᱥᱴᱤᱠᱚᱨᱛᱟ ᱪᱮᱛᱟᱱ ᱨᱮ ᱟᱢᱟᱜ ᱡᱩᱫᱤ ᱜᱟᱲᱦᱚ ᱯᱟᱹᱛᱭᱟᱹᱣ ᱛᱟᱦᱮᱱᱟ, ᱩᱱ ᱦᱤᱞᱳᱜ ᱜᱮ ᱩᱱᱤᱭᱟᱜ ᱯᱟᱣᱟᱨ ᱫᱚᱢ ᱧᱟᱢ ᱫᱟᱲᱮᱭᱟᱜᱼᱟ᱾